ରୁଙ୍ଗଟା କମ୍ପାନୀଆ ଜନଶୁଣାଣି ᱵᱟᱭ ᱦᱩᱭ ᱫᱟᱲᱮᱭᱟᱫᱟ᱾ ᱨᱟᱡᱽᱡᱚ ᱯᱨᱚᱫᱩᱥᱚᱬ ᱱᱤᱭᱚᱱᱛᱨᱚᱬ ᱵᱳᱨᱰ ᱚᱫᱷᱤᱠᱟᱨᱤ ᱵᱟᱝ ᱠᱚ ᱥᱮᱴᱮᱨ ᱞᱮᱱᱟ᱾ ᱱᱳᱴᱤᱥ ᱞᱮᱜᱼᱟ ᱠᱚ ᱢᱟᱲᱟᱝ ᱨᱮ, ᱢᱮᱱᱠᱷᱟᱱ ᱛᱮᱦᱮᱧ ᱯᱟᱵᱽᱞᱤᱠ ᱦᱤᱭᱟᱨᱤᱝ ᱦᱩᱭᱩᱜᱼᱟ ᱢᱮᱱᱛᱮ, ᱢᱮᱱᱠᱷᱟᱱ ᱟᱠᱚ ᱜᱮ ᱵᱟᱝ ᱠᱚ ᱥᱮᱴᱮᱨ ᱞᱮᱱᱟ᱾ ᱪᱮᱫᱟᱜ ᱵᱟᱝ ᱠᱚ ᱦᱮᱡ ᱞᱮᱱᱟ? ᱦᱚᱲ ᱵᱷᱤᱛᱤᱨ ᱨᱮ ᱢᱤᱫᱴᱟᱝ ᱟᱨᱦᱚᱸ ᱱᱟᱣᱟ ᱥᱚᱱᱫᱮᱦᱚ ᱠᱨᱤᱭᱮᱴ ᱟᱠᱟᱱᱟ᱾ ᱠᱷᱚᱵᱚᱨ ᱵᱚ ᱵᱟᱲᱟᱭ ᱟᱠᱟᱫ ᱜᱮᱭᱟ, ᱨᱟᱭᱨᱚᱝᱯᱩᱨ ᱨᱮᱱᱟᱝ ᱰᱟᱸᱰᱵᱩᱥ ᱤᱪᱟᱹᱜᱷᱩᱴᱩ ᱟᱱᱚᱱᱫᱯᱩᱨ ᱠᱚᱱᱴᱟᱵᱩᱱᱤ ᱥᱩᱨ ᱨᱮ ᱢᱤᱫᱴᱟᱝ ᱨᱩᱝᱴᱟ ᱯᱞᱟᱱᱴ ᱮ ᱵᱮᱱᱟᱣᱮᱜᱼᱟ᱾ ᱟᱨ ᱚᱱᱟ ᱞᱟᱹᱜᱤᱫ ᱜᱮ ᱢᱟᱲᱟᱝ ᱫᱷᱟᱣ ᱜᱨᱟᱢ ᱥᱚᱵᱷᱟ ᱨᱮ ᱦᱚᱲ ᱠᱚ ᱵᱤᱨᱳᱫᱷ ᱞᱮᱜᱼᱟ, ᱜᱨᱟᱢ ᱥᱚᱵᱷᱟ ᱵᱟᱭ ᱦᱩᱭ ᱫᱟᱲᱮᱭᱟᱜ ᱛᱟᱦᱮᱸᱫ, ᱥᱛᱷᱚᱜᱤᱛᱚ ᱞᱮᱜᱼᱟ ᱠᱚ᱾ ᱤᱱᱟᱹ ᱛᱟᱭᱚᱢ ᱥᱚᱨᱠᱟᱨ ᱮ ᱵᱚᱫᱚᱞᱮᱱᱟ᱾ ᱥᱚᱨᱠᱟᱨ ᱵᱚᱫᱚᱞ ᱠᱟᱛᱮᱫ ᱟᱨ ᱢᱤᱫ ᱫᱷᱟᱣ ᱯᱚᱨᱤᱵᱮᱥ ᱯᱨᱚᱫᱩᱥᱚᱬ ᱢᱚᱱᱛᱨᱚᱬᱟᱞᱚᱭ ᱵᱳᱨᱰ ᱯᱟᱦᱴᱟ ᱥᱮᱫ ᱠᱷᱚᱱ ᱯᱟᱵᱽᱞᱤᱠ ᱦᱤᱭᱟᱨᱤᱝ ᱦᱚᱦᱚ ᱞᱮᱱᱟ ᱛᱮᱦᱮᱧᱟᱜ ᱫᱤᱱ ᱨᱮ, ᱡᱟᱦᱟᱸ ᱫᱚ ᱟᱱᱚᱱᱫᱯᱩᱨ ᱯᱷᱩᱴᱵᱚᱞ ᱯᱩᱲᱤᱭᱟᱹ ᱨᱮ᱾ ᱢᱮᱱᱠᱷᱟᱱ ᱦᱚᱦᱚ ᱠᱟᱛᱮᱫ ᱩᱱᱠᱩ ᱯᱚᱨᱤᱵᱮᱥ ᱯᱨᱚᱫᱩᱥᱚᱬ ᱚᱫᱷᱤᱠᱟᱨᱤ ᱜᱮ ᱵᱟᱝ ᱠᱚ ᱥᱮᱴᱮᱨ ᱞᱮᱱᱟ᱾ ᱯᱟᱵᱽᱞᱤᱠ ᱦᱤᱭᱟᱨᱤᱝ ᱡᱟᱭᱜᱟ ᱨᱮ ᱢᱤᱫᱴᱟᱝ ᱟᱢᱵᱩᱞᱮᱱᱥ ᱧᱮᱞ ᱞᱮᱱᱟ ᱟᱨ ᱢᱤᱫᱴᱟᱝ ᱯᱷᱟᱭᱟᱨ ᱜᱟᱹᱰᱤ ᱧᱮᱞ ᱧᱟᱢ ᱞᱮᱱᱟ᱾ ᱥᱴᱮᱴ ᱯᱚᱞᱩᱥᱚᱱ ᱠᱚᱱᱴᱨᱳᱞ ᱵᱳᱨᱰ ᱵᱟᱝ ᱮ ᱦᱮᱡ ᱞᱮᱱ ᱠᱷᱟᱹᱛᱤᱨ ᱦᱚᱲ ᱠᱚ ᱵᱷᱤᱛᱤᱨ ᱨᱮ ᱱᱚᱣᱟ ᱱᱤᱛᱚᱝ ᱪᱟᱨᱪᱟᱜ ᱠᱟᱱᱟ ᱫᱚ ᱠᱳᱢᱯᱟᱱᱤᱭᱟᱜ ᱱᱚᱣᱟ ᱪᱮᱫ ᱪᱟᱞ ᱦᱩᱭ ᱫᱟᱲᱮᱭᱟᱜᱼᱟ, ᱱᱚᱣᱟ ᱠᱟᱛᱷᱟ ᱱᱤᱛᱚᱝ ᱦᱚᱲ ᱠᱚᱠᱚ ᱪᱟᱨᱪᱟᱭᱮᱜᱼᱟ᱾ ᱛᱮᱦᱮᱧᱟᱜ ᱠᱳᱢᱯᱟᱱᱤ ᱞᱟᱹᱜᱤᱫ ᱯᱟᱵᱽᱞᱤᱠ ᱦᱤᱭᱟᱨᱤᱝ ᱧᱮᱞ ᱠᱟᱛᱮ ᱚᱱᱟ ᱥᱩᱨ ᱥᱩᱯᱩᱨ ᱨᱤᱱ ᱦᱚᱲ ᱠᱚ ᱪᱟᱞᱟᱣᱮᱱ 17 ᱛᱟᱹᱨᱤᱠᱷ ᱦᱤᱞᱳᱜ ᱢᱤᱫᱴᱟᱝ ᱢᱟᱨᱟᱝ ᱢᱤᱪᱷᱤᱞ ᱠᱚ ᱢᱤᱪᱷᱤᱞ ᱞᱮᱜᱼᱟ, ᱡᱟᱦᱟᱸ ᱨᱮᱫᱚ ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ ᱟᱨ ᱢᱤᱫ ᱯᱨᱚᱛᱤᱵᱟᱫ ᱠᱚ ᱯᱨᱚᱛᱤᱵᱟᱫ ᱞᱮᱜᱼᱟ ᱫᱚ ᱱᱚᱰᱮ ᱯᱞᱟᱱᱴ ᱵᱟᱝ ᱞᱮ ᱵᱮᱱᱟᱣ ᱦᱚᱪᱚᱣᱟᱜᱼᱟ᱾ ᱱᱤᱛᱚᱝ ᱱᱚᱣᱟ ᱪᱟᱨᱪᱟᱜ ᱠᱟᱱᱟ ᱫᱚ ᱪᱮᱫ ᱚᱱᱟ ᱟᱱᱫᱳᱞᱚᱱ ᱧᱮᱞ ᱠᱟᱛᱮ ᱜᱮ ᱵᱚᱨᱚ ᱛᱮ ᱵᱟᱝ ᱠᱚ ᱦᱮᱡ ᱞᱮᱱᱟ, ᱱᱚᱣᱟ ᱦᱚᱸ ᱱᱤᱛᱚᱝ ᱡᱳᱨᱫᱟᱨ ᱪᱟᱨᱪᱟᱜ ᱠᱟᱱᱟ᱾ ᱪᱮᱫ ᱞᱟᱹᱜᱤᱫ ᱵᱟᱝ ᱠᱚ ᱦᱮᱡ ᱞᱮᱱᱟ, ᱱᱚᱣᱟ ᱢᱟ ᱦᱤᱡᱩᱜ ᱠᱟᱱ ᱫᱤᱱ ᱨᱮᱜᱮ ᱵᱟᱰᱟᱭᱚᱜᱼᱟ᱾ ᱢᱮᱱᱠᱷᱟᱱ ᱛᱮᱦᱮᱧᱟᱜ ᱯᱟᱵᱽᱞᱤᱠ ᱦᱤᱭᱟᱨᱤᱝ ᱵᱟᱝ ᱦᱩᱭ ᱞᱮᱱ ᱤᱫᱤ ᱠᱟᱛᱮ ᱦᱚᱲ ᱪᱮᱫ ᱠᱚ ᱞᱟᱹᱭᱮᱜᱼᱟ, ᱚᱱᱟ ᱵᱚ ᱟᱸᱡᱚᱢᱟ᱾ ᱛᱮᱦᱮᱧ ᱱᱚᱣᱟ ᱟᱱᱚᱱᱫᱚᱯᱩᱨ ᱡᱟᱦᱟᱸ ᱜᱚᱰᱟ ᱨᱮ ᱛᱮᱦᱮᱧ ᱡᱟᱦᱟᱸ ᱫᱤᱥᱚᱢ ᱦᱚᱲ ᱠᱚ ᱛᱮᱦᱮᱧ ᱵᱚᱱ ᱡᱟᱣᱨᱟ ᱟᱠᱟᱱᱟ, ᱱᱚᱣᱟ ᱡᱟᱣᱨᱟ ᱫᱚ ᱱᱚᱣᱟ ᱠᱟᱱᱟ ᱡᱮ ᱨᱩᱝᱴᱟ ᱵᱤᱨᱳᱫᱷᱤ ᱡᱟᱣᱨᱟ ᱠᱟᱱᱟ᱾ ᱨᱩᱝᱴᱟ ᱠᱳᱢᱯᱟᱱᱤ ᱱᱚᱰᱮ ᱟᱞᱚ ᱦᱩᱭᱩᱜ ᱢᱟ ᱢᱮᱱᱛᱮ, ᱚᱱᱟ ᱠᱷᱟᱹᱛᱤᱨ ᱱᱚᱣᱟ ᱫᱩᱯᱲᱩᱵ ᱠᱟᱱᱟ ᱛᱮᱦᱮᱧ᱾ ᱛᱮᱦᱮᱧ ᱫᱚ ᱚᱱᱟ ᱦᱚᱸ ᱠᱟᱱᱟ, ᱡᱟᱦᱟᱸ ᱡᱮ ᱯᱨᱚᱫᱩᱥᱚᱱ, ᱡᱟᱦᱟᱱᱟᱜ ᱯᱨᱚᱫᱩᱥᱚᱱ ᱵᱳᱨᱰ ᱠᱷᱚᱱ ᱦᱤᱡᱩᱜ ᱠᱟᱛᱷᱟ ᱳᱰᱤᱥᱟ ᱯᱨᱚᱫᱮᱥ ᱨᱮᱱ, ᱚᱱᱟ ᱞᱟᱹᱜᱤᱫ ᱛᱮᱦᱮᱧ ᱱᱚᱣᱟ ᱡᱚᱱᱚᱥᱩᱱᱟᱱᱤ ᱛᱟᱦᱮᱸ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ, ᱱᱚᱜᱼᱚᱭ ᱩᱱᱟᱹᱜ ᱚᱠᱛᱚ ᱯᱚᱞᱚᱢᱮᱱ ᱨᱮᱦᱚᱸ ᱛᱮᱦᱮᱧ ᱯᱨᱚᱥᱟᱥᱚᱱᱤᱠ ᱚᱫᱷᱤᱠᱟᱨᱤ ᱪᱮ ᱯᱨᱚᱫᱩᱥᱚᱱ ᱵᱳᱨᱰ ᱨᱮᱱ ᱠᱚᱨᱢᱚᱪᱟᱨᱤ ᱠᱚ ᱛᱮᱦᱮᱧ ᱱᱚᱰᱮ ᱵᱟᱝ ᱠᱚ ᱥᱮᱴᱮᱨ ᱟᱠᱟᱱᱟ᱾ ᱟᱞᱮ ᱱᱤᱛᱚᱜ ᱫᱷᱟᱹᱵᱤᱡ ᱦᱚᱸ ᱱᱚᱣᱟ ᱴᱷᱟᱶ ᱨᱮ ᱢᱮᱱᱟᱜ ᱞᱮᱜᱮᱭᱟ᱾ ᱫᱩᱠ ᱵᱩᱡᱷᱟᱹᱜ ᱠᱟᱱᱟ ᱛᱮᱦᱮᱧ ᱱᱚᱣᱟ ᱢᱚᱭᱩᱨᱵᱷᱚᱸᱡᱽ ᱢᱤᱫᱴᱟᱝ ᱟᱹᱫᱤᱵᱟᱹᱥᱤ ᱡᱟᱭᱜᱟ ᱠᱟᱱᱟ᱾ ᱱᱚᱣᱟ ᱢᱚᱭᱩᱨᱵᱷᱚᱸᱡᱽ ᱡᱤᱞᱟᱹ ᱨᱮ ᱫᱚ ᱟᱹᱫᱤᱵᱟᱹᱥᱤ ᱜᱮ ᱟᱵᱚ ᱡᱚᱛᱚ ᱠᱷᱚᱱ ᱡᱟᱹᱥᱛᱤ ᱢᱮᱱᱟᱜ ᱵᱚᱱᱟ᱾ ᱟᱵᱚᱣᱟᱜ ᱫᱚ ᱟᱹᱯᱟᱹᱥᱩᱞᱚᱜ ᱨᱮᱭᱟᱜ ᱦᱚᱨ ᱫᱚ ᱠᱟᱱᱟ ᱪᱟᱥ ᱠᱟᱹᱢᱤ ᱠᱟᱱᱟ᱾ ᱟᱵᱚ ᱫᱚ ᱪᱟᱥ ᱛᱮ ᱟᱹᱥᱩᱞᱚᱜ ᱦᱚᱲ ᱠᱟᱱᱟ ᱵᱚᱱ᱾ ᱠᱤᱱᱛᱩ ᱱᱚᱰᱮ ᱠᱳᱢᱯᱟᱱᱤ, ᱨᱩᱝᱴᱟ ᱠᱳᱢᱯᱟᱱᱤ ᱵᱚᱥᱟᱣ ᱨᱮᱭᱟᱜ ᱡᱳᱡᱚᱱᱟ ᱢᱮᱱᱟᱜᱼᱟ, ᱠᱤᱱᱛᱩ ᱚᱱᱟ ᱟᱞᱮ ᱚᱧᱪᱚᱞᱵᱟᱥᱤ ᱜᱷᱳᱨ ᱵᱤᱨᱳᱫᱷ ᱨᱮ ᱢᱮᱱᱟᱜ ᱞᱮᱭᱟ᱾ ᱛᱮᱦᱮᱧ ᱚᱱᱟᱛᱮ ᱡᱚᱱᱚᱥᱩᱱᱟᱱᱤ ᱨᱮᱦᱚᱸ ᱛᱮᱦᱮᱧ ᱟᱞᱮ ᱥᱮᱴᱮᱨ ᱢᱮᱱᱟᱜ ᱞᱮᱭᱟ ᱱᱤᱛᱚᱜ ᱫᱷᱟᱹᱵᱤᱡ ᱦᱚᱸ, ᱨᱮᱸᱜᱮᱡ ᱛᱮᱛᱟᱝ ᱥᱟᱦᱟᱣ ᱠᱟᱛᱮ ᱨᱮᱦᱚᱸ᱾ ᱛᱮᱦᱮᱧ ᱱᱚᱣᱟ ᱵᱷᱚᱸᱡᱽ ᱫᱤᱥᱚᱢ ᱨᱮ ᱟᱵᱚᱣᱟᱜ ᱫᱚ ᱪᱟᱥ ᱠᱟᱱᱟ ᱠᱟᱹᱢᱤ, ᱪᱟᱥ ᱛᱮ ᱟᱹᱯᱟᱹᱥᱩᱞᱚᱜ ᱦᱚᱲ ᱠᱟᱱᱟ ᱵᱚᱱ᱾ ᱟᱵᱚ ᱫᱚ ᱠᱳᱢᱯᱟᱱᱤ ᱫᱚ ᱵᱟᱝ ᱫᱚᱨᱠᱟᱨ ᱠᱟᱱᱟ, ᱟᱵᱚ ᱪᱟᱥ ᱛᱮ ᱟᱹᱥᱩᱞᱚᱜ ᱦᱚᱲ ᱠᱟᱱᱟ ᱵᱚᱱ᱾ ᱚᱱᱟᱛᱮ ᱛᱮᱦᱮᱧ ᱟᱵᱚ ᱜᱷᱳᱨ ᱵᱤᱨᱳᱫᱷ ᱨᱮ ᱢᱮᱱᱟᱜ ᱵᱚᱱᱟ᱾ ᱟᱨ ᱛᱮᱦᱮᱧ ᱡᱟᱦᱟᱸ ᱛᱤᱱ ᱵᱷᱳᱨ ᱱᱚᱣᱟ ᱥᱚᱢᱚᱥᱥᱟ ᱟᱹᱣᱨᱤ ᱵᱚᱱ ᱥᱚᱢᱟᱫᱷᱟᱱᱟ, ᱩᱱᱟᱹᱜ ᱵᱷᱳᱨ ᱟᱵᱚᱣᱟᱜ ᱥᱚᱝᱜᱷᱚᱨᱥᱚ ᱪᱟᱹᱞᱩ ᱠᱚᱜᱼᱟ ᱢᱮᱱᱛᱮ ᱱᱤᱱᱟᱹᱜ ᱢᱮᱱ ᱠᱟᱛᱮ ᱜᱮ ᱟᱹᱞᱤᱧᱟᱜ ᱨᱚᱲ ᱞᱤᱧ ᱛᱷᱩᱠᱩᱢ ᱫᱚᱦᱚ ᱠᱮᱫᱟ᱾ ᱥᱟᱱᱟᱢ ᱠᱚ ᱡᱚᱦᱟᱨ᱾ ᱟᱪᱪᱷᱟ ᱜᱚᱢᱠᱮ, ᱟᱹᱵᱤᱱᱟᱜ ᱩᱯᱨᱩᱢ? ᱟᱹᱞᱤᱧ ᱜᱳᱯᱤᱱᱟᱛᱷ ᱦᱮᱢᱵᱨᱚᱢ, ᱯᱩᱱᱰᱟᱯᱩᱱᱤ ᱜᱨᱟᱢ ᱯᱚᱧᱪᱟᱭᱮᱛ, ᱟᱹᱛᱩ ᱯᱟᱛᱮᱯᱟᱹᱱᱤ ᱛᱟᱹᱞᱤᱧ᱾ ᱛᱮᱦᱮᱧ ᱪᱮᱫ ᱞᱟᱹᱜᱤᱫ ᱱᱟᱦᱟᱜ ᱱᱚᱰᱮ ᱵᱚᱱ ᱡᱟᱣᱨᱟ ᱞᱮᱱᱟ? ᱯᱩᱨᱱᱟᱯᱟᱱᱤ ᱛᱮᱦᱮᱧ ᱜᱚᱢᱠᱮ ᱱᱚᱝᱠᱟ ᱦᱩᱭ ᱞᱮᱱ ᱛᱟᱦᱮᱸᱫ, ᱟᱵᱚ ᱱᱚᱣᱟ ᱯᱨᱚᱫᱩᱥᱚᱱ ᱵᱳᱨᱰ ᱛᱮᱦᱮᱧ ᱱᱳᱴᱤᱥ ᱮᱢ ᱞᱮᱫ ᱛᱟᱦᱮᱸᱫ 9/1/2025 ᱨᱮ, ᱡᱮ ᱟᱱᱚᱱᱫᱚᱯᱩᱨ, ᱠᱟᱱᱴᱟᱵᱚᱱᱤ ᱟᱨ ᱰᱟᱱᱰᱵᱳᱥ ᱤᱫᱤ ᱠᱟᱛᱮ ᱢᱤᱫᱴᱟᱝ ᱥᱴᱤᱞ ᱯᱞᱟᱱᱴ ᱦᱩᱭᱩᱜᱼᱟ ᱢᱮᱱᱛᱮ ᱡᱟᱦᱟᱸᱭ ᱢᱮᱱ ᱟᱠᱟᱫᱼᱟ᱾ ᱛᱚ ᱚᱱᱟ ᱤᱫᱤ ᱠᱟᱛᱮ ᱚᱸᱰᱮ ᱯᱨᱚᱫᱩᱥᱚᱱ ᱵᱤᱵᱷᱟᱜᱽ ᱢᱤᱫᱴᱟᱝ ᱱᱳᱴᱤᱥ ᱮᱢ ᱟᱠᱟᱫ ᱛᱟᱦᱮᱸᱫ ᱡᱮ ᱟᱯᱮᱭᱟᱜ ᱱᱤᱡᱚᱥᱥᱚ ᱢᱚᱛᱟᱢᱚᱛ ᱯᱮ ᱮᱢ ᱫᱟᱲᱮᱭᱟᱜᱼᱟ᱾ ᱛᱚ ᱟᱹᱞᱤᱧ ᱫᱚ ᱚᱸᱰᱮ ᱱᱚᱝᱠᱟ ᱦᱮᱡ ᱟᱠᱟᱱ ᱛᱟᱦᱮᱸᱱ, ᱱᱤᱡᱚᱥᱥᱚ ᱢᱚᱛᱟᱢᱚᱛ ᱮᱢ ᱦᱮᱡ ᱟᱠᱟᱱ ᱛᱟᱦᱮᱸᱫ᱾ ᱛᱚ ᱱᱤᱛᱚᱜ ᱯᱨᱟᱭ ᱚᱱᱩᱢᱟᱱᱤᱠ ᱟᱹᱵᱤᱱᱟᱜ ᱟᱹᱲᱟᱹᱭᱴᱟ ᱦᱩᱭᱩᱜ ᱠᱟᱱ ᱜᱮᱭᱟ᱾ ᱛᱚ ᱱᱤᱛ ᱫᱷᱟᱹᱵᱤᱡ ᱛᱮᱦᱚᱸ ᱩᱱᱤᱭᱟᱜ ᱯᱨᱚᱫᱩᱥᱚᱱ ᱵᱳᱨᱰ ᱟᱜ ᱛᱟᱺᱜᱤ ᱨᱮ ᱢᱮᱱᱟᱜ ᱞᱮᱭᱟ᱾ ᱤᱧ ᱥᱟᱶᱛᱮ ᱟᱹᱰᱤᱜᱟᱱ ᱟᱨᱦᱚᱸ ᱢᱟᱹᱡᱷᱤ ᱦᱚᱯᱚᱱ ᱠᱚ ᱥᱟᱶᱛᱮ ᱱᱚᱣᱟ ᱯᱩᱨᱱᱟᱯᱟᱱᱤ ᱯᱚᱧᱪᱟᱭᱮᱛ ᱨᱮ ᱡᱟᱦᱟᱸ ᱛᱤᱱᱟᱹᱜ ᱜᱮ ᱢᱮᱱᱟᱜ ᱠᱚ ᱯᱨᱚᱡᱟ ᱠᱚ ᱥᱟᱶᱛᱮ ᱯᱩᱨᱱᱟᱯᱟᱱᱤ ᱯᱚᱧᱪᱟᱭᱮᱛ ᱡᱟᱯᱟᱜ ᱨᱤᱱ ᱡᱟᱦᱟᱸ ᱜᱮ ᱢᱮᱱᱟᱜ ᱠᱚ ᱯᱨᱚᱡᱟ ᱠᱚ, ᱩᱱᱠᱩ ᱠᱚ ᱦᱮᱡ ᱟᱠᱟᱱᱟ ᱱᱚᱣᱟ ᱯᱨᱚᱫᱩᱥᱚᱱ ᱤᱫᱤ ᱠᱟᱛᱮ ᱯᱨᱚᱫᱩᱥᱚᱱ ᱵᱳᱨᱰ ᱴᱷᱮᱱ ᱟᱠᱚᱣᱟᱜ ᱢᱚᱛᱟᱢᱚᱛ, ᱱᱤᱡᱚᱥᱥᱚ ᱢᱚᱛᱟᱢᱚᱛ ᱩᱱᱤ ᱠᱚ ᱥᱮᱴᱮᱨ ᱟᱠᱟᱱᱟ᱾ ᱛᱚ ᱱᱤᱛᱚᱜ ᱫᱷᱟᱹᱵᱤᱡ ᱛᱮ ᱵᱟᱭ ᱦᱮᱡ ᱟᱠᱟᱱ ᱜᱮᱭᱟ ᱯᱨᱚᱫᱩᱥᱚᱱ ᱨᱤᱱᱤᱡ, ᱩᱱᱤ ᱵᱳᱨᱰ ᱨᱤᱱᱤᱡ ᱪᱤᱞᱤ ᱦᱚᱸ ᱵᱟᱠᱚ ᱦᱮᱡ ᱟᱠᱟᱱᱟ᱾ ᱛᱚ ᱚᱱᱟ ᱤᱫᱤ ᱠᱟᱛᱮ ᱟᱞᱮ ᱥᱮᱴᱮᱨ ᱟᱠᱟᱱᱟ᱾ ᱛᱚ ᱢᱚᱛᱟᱢᱚᱛ ᱞᱮ ᱮᱢ ᱠᱮᱭᱟ ᱦᱩᱱᱟᱹᱝ᱾ ᱛᱚ ᱤᱧᱟᱹᱜ ᱱᱤᱡᱚᱥᱥᱚ ᱢᱚᱛᱟᱢᱚᱛ ᱫᱚ ᱱᱚᱣᱟ ᱛᱟᱦᱮᱸ ᱠᱟᱱᱟ ᱡᱮ ᱛᱮᱦᱮᱧ ᱡᱩᱫᱤ ᱱᱚᱣᱟ ᱟᱹᱛᱩ ᱨᱮ, ᱱᱚᱣᱟ ᱮᱨᱤᱭᱟ ᱨᱮ ᱨᱩᱝᱴᱟ ᱠᱳᱢᱯᱟᱱᱤ ᱦᱩᱱᱟᱹᱝ ᱥᱴᱤᱞ ᱯᱞᱟᱱᱴ ᱮ ᱠᱚᱨᱟᱣ ᱠᱷᱟᱡ ᱫᱚ ᱟᱹᱰᱤ ᱜᱮ ᱵᱟᱝ ᱴᱷᱤᱠ ᱦᱩᱭᱩᱜᱼᱟ᱾ ᱡᱮᱢᱚᱱ ᱢᱮᱱ ᱫᱚ ᱫᱷᱩᱝᱜᱤᱭᱟᱹ ᱟᱹᱰᱤ ᱵᱟᱝ ᱴᱷᱤᱠ ᱚᱰᱚᱠᱚᱜᱼᱟ᱾ ᱚᱱᱟᱛᱮ ᱤᱧᱟᱹᱜ ᱵᱟᱹᱫᱽ ᱨᱮᱱᱟᱜ ᱡᱟᱦᱟᱸ ᱪᱟᱥ ᱡᱚᱢᱤ ᱛᱤᱧ ᱢᱮᱱᱟᱜᱼᱟ, ᱪᱟᱥ ᱠᱟᱛᱮ ᱵᱮᱥ ᱴᱷᱤᱠ ᱵᱟᱭ ᱦᱩᱭᱩᱜᱼᱟ᱾ ᱮᱠ, ᱫᱩᱭ ᱨᱮ ᱤᱧ ᱡᱟᱦᱟᱸ ᱜᱟᱰᱟ ᱨᱤᱧ ᱩᱢᱩᱜ ᱠᱟᱱᱟ, ᱡᱟᱦᱟᱸ ᱟᱦᱟᱨ ᱨᱤᱧ ᱩᱢᱩᱜ ᱠᱟᱱᱟ, ᱚᱱᱟ ᱩᱢᱩᱜ ᱫᱟᱜ ᱛᱤᱧ ᱠᱷᱟᱨᱟᱯᱚᱜᱼᱟ᱾ ᱫᱩᱭ ᱨᱮ ᱤᱧ ᱡᱟᱦᱟᱸ ᱛᱤᱧ ᱵᱟᱲᱜᱮ ᱨᱮ ᱪᱟᱥ ᱮᱫ, ᱚᱱᱟ ᱪᱟᱥ ᱨᱮᱱᱟᱜ ᱛᱤᱧ ᱡᱟᱦᱟᱸ ᱵᱮᱸᱜᱟᱲ ᱵᱤᱞᱟᱹᱛᱤ ᱡᱟᱦᱟᱸ ᱜᱤᱧ ᱪᱟᱥ ᱮᱫ, ᱚᱱᱟ ᱵᱮᱸᱜᱟᱲ ᱵᱤᱞᱟᱹᱛᱤ ᱦᱚᱸ ᱵᱮᱥ ᱴᱷᱤᱠ ᱪᱟᱥ ᱛᱤᱧ ᱵᱟᱭ ᱦᱩᱭᱩᱜᱼᱟ᱾ ᱡᱩᱫᱤ ᱦᱩᱭᱩᱜ ᱨᱮᱦᱚᱸ ᱡᱚᱢ ᱩᱯᱚᱡᱳᱜᱤ ᱵᱟᱭ ᱦᱩᱭᱩᱜᱼᱟ᱾ ᱚᱱᱟ ᱢᱮᱱᱛᱮ ᱛᱮᱦᱮᱧ ᱤᱧ ᱞᱮᱠᱟ ᱯᱟᱞᱮᱱ ᱟᱨ ᱡᱟᱦᱟᱸ ᱠᱚ ᱦᱮᱡ ᱟᱠᱟᱱᱟ, ᱩᱱᱠᱩ ᱦᱚᱸ ᱯᱟᱞᱮᱱ ᱚᱱᱠᱟ ᱜᱮ ᱩᱭᱦᱟᱹᱨ ᱠᱟᱛᱮ ᱠᱚ ᱦᱮᱡ ᱟᱠᱟᱱᱟ ᱡᱮ ᱨᱩᱝᱴᱟ ᱠᱳᱢᱯᱟᱱᱤ ᱱᱚᱰᱮ ᱟᱞᱚ ᱦᱩᱭᱩᱜ ᱢᱟ᱾ ᱟᱨ ᱦᱩᱭᱮᱱ ᱠᱷᱟᱱ ᱫᱚ ᱤᱧ ᱡᱟᱦᱟᱸ ᱞᱮᱠᱟᱛᱤᱧ ᱟᱴᱠᱟᱨᱮᱜ ᱤᱧ ᱦᱟᱸᱜ, ᱡᱮ ᱤᱧᱟᱹᱜ ᱪᱟᱥ ᱡᱚᱢᱤ ᱛᱤᱧ ᱵᱮᱥ ᱴᱷᱤᱠ ᱵᱟᱭ ᱦᱩᱭᱩᱜᱼᱟ, ᱤᱧᱟᱹᱜ ᱛᱤᱧ ᱩᱢᱩᱜ ᱫᱟᱜ ᱛᱤᱧ ᱠᱷᱟᱨᱟᱯᱚᱜᱼᱟ, ᱡᱚᱢ ᱧᱩ ᱫᱟᱜ ᱛᱤᱧ ᱠᱷᱟᱨᱟᱯᱚᱜᱼᱟ, ᱵᱟᱲᱜᱮ ᱨᱮ ᱫᱟᱨᱮ ᱫᱷᱤᱨᱤ ᱱᱟᱹᱲᱤ ᱡᱟᱦᱟᱸ ᱜᱮ ᱢᱮᱱᱟᱜ ᱡᱚᱛᱚ ᱛᱟᱞᱮ ᱠᱷᱟᱨᱟᱯᱚᱜᱼᱟ᱾ ᱚᱱᱠᱟ ᱯᱟᱞᱮ ᱠᱚ ᱩᱭᱦᱟᱹᱨ ᱟᱠᱟᱫ ᱩᱱᱠᱩ ᱦᱚᱸ ᱱᱟᱜ, ᱚᱱᱟ ᱡᱟᱭᱜᱟ ᱠᱚ ᱥᱮᱴᱮᱨ ᱟᱠᱟᱱᱟ᱾ ᱛᱚ ᱡᱟᱦᱟᱸ ᱜᱮ ᱛᱮᱦᱮᱧ ᱡᱚᱴᱟᱣ ᱠᱚᱧ ᱠᱩᱞᱤ ᱵᱟᱲᱟ ᱠᱮᱫ ᱠᱚᱣᱟ ᱪᱮᱫᱟᱜ ᱯᱮ ᱦᱮᱡ ᱟᱠᱟᱱᱟ, ᱵᱟᱝ ᱞᱟᱹᱭᱮᱫ ᱠᱚ ᱵᱟᱝ ᱟᱞᱮ ᱫᱚ ᱚᱱᱟ ᱨᱩᱝᱴᱟ ᱦᱟᱜ ᱫᱚ ᱵᱟᱭ ᱫᱚᱨᱠᱟᱨᱚᱜᱼᱟ, ᱡᱩᱫᱤ ᱦᱩᱭ ᱞᱮᱱᱠᱷᱟᱱ ᱟᱹᱰᱤᱜᱟᱱ ᱟᱱᱟᱴ ᱟᱢ ᱞᱮᱠᱟᱞᱮ ᱵᱩᱡᱷᱟᱹᱣᱟ, ᱟᱢ ᱡᱟᱦᱟᱸ ᱞᱮᱠᱟᱢ ᱟᱸᱴ ᱮᱢ ᱵᱩᱡᱷᱟᱹᱣᱮᱫᱼᱟ ᱚᱱᱠᱟ ᱟᱞᱮ ᱟᱸᱴ ᱞᱮ ᱵᱩᱡᱷᱟᱹᱣᱟ᱾ ᱱᱤᱛᱚᱜ ᱡᱟᱦᱟᱸ ᱞᱮᱠᱟ ᱨᱤᱞᱟᱹᱢᱟᱞᱟ ᱢᱮᱱᱟᱜ ᱞᱮᱭᱟ, ᱡᱩᱫᱤ ᱱᱚᱣᱟ ᱠᱳᱢᱯᱟᱱᱤ ᱱᱚᱰᱮ ᱦᱤᱡᱩᱜᱼᱟᱭ, ᱟᱡᱟᱜ ᱫᱷᱩᱝᱜᱤᱭᱟᱹ ᱛᱮ ᱟᱞᱮᱭᱟᱜ ᱥᱟᱦᱮᱫ ᱛᱮᱠᱚ ᱚᱵᱚᱥᱛᱟ ᱛᱟᱞᱮ, ᱥᱟᱦᱮᱫ ᱛᱮᱠᱚ ᱚᱵᱚᱥᱛᱟ᱾ ᱟᱞᱮ ᱦᱟᱯᱲᱟᱢ ᱠᱚ ᱡᱟᱦᱟᱸ ᱱᱤᱛᱚᱜ ᱠᱚ ᱵᱟᱧᱪᱟᱣ ᱟᱠᱟᱱᱟ, 100 ᱥᱟᱞ ᱠᱚ ᱵᱟᱧᱪᱟᱣ ᱟᱠᱟᱱᱟ, ᱩᱱᱠᱩ ᱦᱟᱯᱲᱟᱢ ᱠᱚ 100 ᱥᱟᱞ ᱠᱚ ᱵᱟᱧᱪᱟᱣ ᱟᱠᱟᱱᱟ, ᱚᱱᱟ ᱠᱷᱟᱹᱛᱤᱨ ᱡᱮ ᱱᱤᱛᱚᱜ ᱟᱠᱚᱣᱟᱜ ᱨᱤᱞᱟᱹᱢᱟᱞᱟ ᱫᱷᱟᱹᱨᱛᱤ ᱨᱮ ᱨᱤᱞᱟᱹᱢᱟᱞᱟ ᱱᱤᱨᱟᱹᱲ ᱯᱚᱨᱤᱵᱮᱥ ᱨᱮ ᱢᱮᱱᱟᱜ ᱠᱚᱣᱟ ᱢᱮᱱᱛᱮ 100 ᱥᱟᱞ ᱠᱚ ᱵᱟᱧᱪᱟᱣ ᱟᱠᱟᱱᱟ᱾ ᱛᱚ ᱟᱵᱚ ᱠᱚ ᱡᱩᱫᱤ ᱛᱮᱦᱮᱧ ᱱᱚᱰᱮ ᱦᱩᱭᱩᱜᱼᱟ, 100 ᱥᱟᱞ ᱵᱟᱧᱪᱟᱜ ᱫᱚ ᱪᱮᱫ, 10 ᱥᱟᱞ ᱵᱟᱧᱪᱟᱜ ᱞᱟᱹᱜᱤᱫ ᱠᱚ ᱢᱟᱱᱮ ᱥᱚᱝᱜᱷᱚᱨᱥᱚᱭᱟᱵᱚ, ᱢᱟᱱᱮ ᱥᱟᱥᱥᱚ ᱯᱨᱚᱠᱨᱤᱭᱟ, ᱥᱟᱥᱥᱚ ᱨᱳᱜᱽ ᱧᱟᱢ ᱵᱚᱱᱟ, ᱥᱚᱝᱜᱷᱚᱨᱥᱚᱭᱟᱵᱚ ᱚᱱᱟ ᱤᱫᱤ ᱠᱟᱛᱮ᱾ ᱛᱚ ᱚᱱᱟ ᱢᱮᱱᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱟᱯᱮ ᱢᱤᱰᱤᱭᱟ ᱵᱟᱞᱟ ᱴᱷᱮᱱ ᱱᱮᱦᱚᱨ ᱛᱟᱦᱮᱱ ᱠᱟᱱᱟ ᱡᱮ ᱚᱱᱠᱟ ᱯᱟᱥᱱᱟᱣ ᱯᱮ ᱡᱮᱢᱚᱱ ᱡᱮ ᱨᱩᱝᱴᱟ ᱠᱳᱢᱯᱟᱱᱤ ᱱᱚᱣᱟ ᱡᱟᱭᱜᱟ ᱛᱮ ᱟᱞᱚ ᱦᱤᱡᱩᱜ ᱢᱟ᱾ ᱟᱨ ᱛᱮᱦᱮᱧ ᱡᱟᱦᱟᱸ ᱟᱡ ᱰᱮᱴ ᱮ ᱮᱢ ᱞᱟᱜᱼᱟ, ᱟᱞᱮ ᱩᱱᱟᱹᱜ ᱫᱟᱢᱟᱱ ᱚᱠᱛᱚ ᱮᱢ ᱠᱟᱛᱮ ᱛᱮᱦᱮᱧ ᱟᱞᱮ ᱡᱚᱛᱚ ᱨᱮᱸᱜᱮᱡ ᱚᱨᱮᱡ ᱢᱮᱱᱟᱜ ᱞᱮᱭᱟ, ᱡᱚᱛᱚ ᱛᱮᱦᱮᱧ ᱦᱟᱹᱡᱨᱤ ᱠᱟᱹᱢᱤ ᱦᱚᱲ ᱢᱮᱱᱟᱜ ᱞᱮᱭᱟ, ᱟᱞᱮ ᱡᱮ ᱡᱟᱦᱟᱸ ᱪᱟᱥᱵᱟᱥ ᱛᱮᱦᱚᱸ ᱢᱮᱱᱟᱜ ᱜᱮᱭᱟ, ᱡᱮ ᱡᱟᱦᱟᱸ ᱞᱮ ᱠᱟᱹᱢᱤ ᱠᱟᱱᱟ, ᱟᱞᱮᱭᱟᱜ ᱵᱟᱹᱫᱽ ᱨᱮ ᱚᱛ ᱦᱟᱥᱟ ᱢᱮᱱᱟᱜ ᱛᱩᱞᱩᱡ ᱞᱮ ᱠᱟᱹᱢᱤ ᱠᱟᱱ ᱜᱮᱭᱟ, ᱚᱱᱟ ᱵᱟᱹᱫᱽ ᱦᱟᱥᱟ ᱠᱟᱹᱢᱤ ᱵᱟᱹᱜᱤ ᱠᱟᱛᱮ ᱞᱮ ᱦᱮᱡ ᱟᱠᱟᱱᱟ᱾ ᱟᱞᱮᱭᱟᱜ ᱚᱱᱟ ᱫᱟᱢᱟᱱ ᱥᱚᱢᱚᱭ ᱩᱱᱤ ᱢᱮᱛᱟᱭ ᱵᱤᱱ, ᱫᱟᱢᱟᱱ ᱥᱚᱢᱚᱭ ᱡᱟᱦᱟᱸ ᱟᱞᱮᱭᱟᱜ ᱟᱫ ᱮᱱᱟ ᱛᱟᱞᱮ, ᱡᱟᱦᱟᱸ ᱟᱞᱮ ᱵᱚᱨᱵᱟᱫ ᱮᱱᱟ ᱛᱟᱞᱮ, ᱛᱮᱦᱮᱧ ᱡᱟᱦᱟᱸ ᱢᱚᱛᱟᱢᱚᱛ ᱨᱮᱱᱟᱜ ᱴᱟᱭᱤᱢ ᱡᱟᱦᱟᱸ ᱞᱮ ᱮᱢ ᱞᱮᱫᱟ, ᱵᱚᱨᱵᱟᱫ ᱮᱱᱟ ᱛᱟᱞᱮ, ᱚᱱᱟ ᱟᱡ ᱮ ᱯᱮᱨᱮᱡ ᱢᱟ ᱛᱟᱞᱮ᱾ ᱯᱨᱚᱫᱩᱥᱚᱱ ᱵᱳᱨᱰ ᱴᱷᱮᱱ ᱚᱱᱟ ᱱᱮᱦᱚᱨ ᱛᱟᱦᱮᱱ ᱠᱟᱱᱟ, ᱛᱮᱦᱮᱧ ᱟᱞᱮ ᱡᱟᱦᱟᱸ ᱟᱢ ᱠᱷᱟᱹᱛᱤᱨ ᱞᱮ ᱦᱮᱡ ᱟᱠᱟᱱᱟ, ᱩᱱᱟᱹᱜ ᱟᱞᱮᱭᱟᱜ ᱢᱩᱞᱞᱚᱵᱟᱱ ᱥᱚᱢᱚᱭ ᱞᱮ ᱮᱢ ᱦᱮᱡ, ᱢᱩᱞᱞᱚᱵᱟᱱ ᱥᱚᱢᱚᱭ ᱮᱢ ᱠᱟᱛᱮ ᱦᱮᱡ ᱟᱠᱟᱱᱟ, ᱟᱞᱮ ᱢᱚᱛᱟᱢᱚᱛ ᱮᱢ ᱞᱟᱹᱜᱤᱫ ᱞᱮ ᱦᱮᱡ ᱟᱠᱟᱱᱟ᱾ ᱟᱞᱮ ᱚᱱᱟ ᱵᱟᱝᱞᱮ ᱮᱢ ᱫᱟᱲᱮᱭᱟᱫᱟ᱾ ᱟᱞᱮ ᱛᱮᱦᱮᱧ ᱡᱟᱦᱟᱸ ᱥᱚᱢᱚᱭ ᱞᱮ ᱵᱤᱛᱟᱹᱣ ᱟᱠᱟᱫ, ᱥᱚᱢᱚᱭ ᱞᱮ ᱠᱷᱮᱢᱟᱣ ᱟᱠᱟᱫ, ᱚᱱᱟ ᱟᱞᱮ ᱯᱮᱨᱮᱡ ᱞᱟᱹᱜᱤᱫ ᱛᱮ ᱟᱢ ᱴᱷᱮᱱ ᱱᱮᱦᱚᱨ ᱞᱮ ᱛᱟᱦᱮᱸ ᱠᱟᱱᱟ᱾ ᱪᱮᱫ ᱞᱮᱠᱟᱢ ᱯᱮᱨᱮᱡᱟ ᱟᱢ ᱚᱱᱟ ᱵᱩᱡᱷᱟᱹᱣ, ᱵᱟᱠᱷᱟᱱ ᱟᱢᱟᱜ ᱛᱮ ᱟᱞᱮ ᱮᱠᱥᱚᱱ ᱞᱮ ᱦᱟᱛᱟᱣᱟ ᱢᱮᱱᱛᱮ ᱟᱞᱮ ᱥᱟᱱᱟᱢ ᱠᱚᱴᱷᱮᱱ ᱞᱮ ᱱᱮᱦᱚᱨᱚᱜ ᱠᱟᱱᱟ᱾ ᱥᱟᱱᱟᱢ ᱠᱚ ᱟᱞᱮ ᱚᱱᱟ ᱪᱮᱛᱟᱱ ᱨᱮ ᱮᱠᱥᱚᱱ ᱞᱮ ᱦᱟᱛᱟᱣᱟ ᱢᱮᱱᱛᱮ ᱞᱮ ᱢᱮᱱᱮᱫᱼᱟ᱾ ᱚᱱᱟ ᱫᱚ ᱤᱧᱟᱹᱜ ᱱᱤᱡᱚᱥᱥᱚ ᱢᱚᱛᱚ ᱱᱟᱦᱟᱜ, ᱦᱚᱭᱛᱳ ᱯᱟᱞᱮᱱ ᱮᱴᱟᱜ ᱵᱚᱭᱦᱟ ᱠᱚ ᱚᱱᱠᱟ ᱜᱮ ᱱᱟᱦᱟᱜ ᱠᱚ ᱩᱭᱦᱟᱹᱨᱮᱫᱼᱟ ᱱᱟᱦᱟᱜ, ᱡᱮᱦᱮᱛᱩ ᱟᱞᱮ ᱮᱲᱮ ᱟᱠᱟᱫ ᱞᱮᱭᱟᱭ᱾ ᱮᱲᱮ ᱪᱮᱫ ᱞᱮᱠᱟ ᱮᱲᱮ ᱠᱮᱫ ᱞᱮᱭᱟ? ᱡᱩᱫᱤ ᱟᱡ ᱛᱮᱦᱮᱧ ᱵᱟᱭ ᱦᱤᱡᱩᱜᱼᱟ ᱦᱩᱱᱟᱹᱝ, ᱮᱴᱞᱤᱥᱴ 3 ᱫᱤᱱ ᱢᱟᱲᱟᱝ ᱦᱩᱱᱟᱹᱝ ᱞᱟᱹᱭ ᱟᱞᱮᱭᱟᱭ ᱡᱮ ᱱᱚᱝᱠᱟ ᱱᱚᱝᱠᱟ ᱤᱧ ᱫᱚ ᱵᱟᱹᱧ ᱪᱟᱞᱟᱜᱼᱟ, ᱛᱮᱦᱮᱧ ᱫᱚ ᱠᱮᱱᱥᱮᱞ ᱮᱱᱟ, ᱟᱨ ᱢᱤᱫ ᱫᱤᱱ ᱰᱮᱴ ᱮᱢᱟ ᱯᱮ, ᱱᱮᱱᱮᱞ ᱦᱤᱡᱩᱜ ᱯᱮ᱾ ᱛᱚ ᱟᱞᱮᱭᱟᱜ ᱢᱚᱛᱟᱢᱚᱛ ᱜᱮ ᱵᱟᱭ ᱤᱫᱤ ᱞᱟᱜᱼᱟ᱾ ᱢᱮᱱ ᱫᱩᱠ ᱫᱚ ᱚᱱᱮ ᱚᱱᱟ ᱠᱟᱱᱟ ᱱᱟᱦᱟᱜ᱾ ᱤᱱᱟᱹ ᱠᱷᱟᱱ ᱟᱹᱞᱤᱧᱟᱜ᱾